ᱟᱨ ᱱᱚᱜᱼᱚᱭ ᱴᱨᱮᱱ ᱟᱲᱟᱜ ᱠᱮᱜᱼᱟᱭ ᱱᱤᱛᱚᱜ᱾ ᱫᱷᱤᱨᱮ ᱫᱷᱤᱨᱮ ᱥᱤᱭᱟᱞᱫᱟ ᱠᱷᱚᱱᱟᱜ ᱴᱨᱮᱱ ᱮ ᱟᱲᱟᱜ ᱠᱮᱜᱼᱟ ᱱᱤᱛᱚᱜ᱾ ᱛᱟᱨᱯᱚᱨ ᱟᱨᱚ ᱯᱚᱨᱮ ᱛᱮ ᱦᱟᱸᱜ ᱧᱟᱯᱟᱢ ᱦᱩᱭᱩᱜᱼᱟ, ᱫᱮᱠᱷᱟ ᱡᱟᱠ᱾ ᱱᱤᱛᱚᱜ ᱫᱚ ᱡᱟᱥᱴ ᱮ ᱟᱲᱟᱜ ᱠᱮᱜᱼᱟ᱾ হ্যাঁ, ফল টল খাইলাম, নিয়ে আইলাম, শসা আনলাম, ফুল আনলাম, সালাদ আনলাম, খাইছিলাম আমরা সালাদ। ᱢᱤᱫᱴᱟᱝ ᱯᱷᱤᱞᱤᱝ᱾ ᱦᱮᱸ᱾ ᱪᱮᱛᱟᱱ ᱨᱮ ᱱᱚᱣᱟ ᱫᱷᱟᱨᱮ ᱴᱨᱮᱱ ᱨᱮᱱᱟᱜ ᱡᱟᱱᱞᱟ ᱠᱟᱹᱪ ᱟᱨ ᱞᱟᱛᱟᱨ ᱨᱮᱫᱚ ᱦᱟᱭ ᱨᱳᱰ ᱵᱨᱤᱡᱽ᱾ ᱱᱚᱣᱟ ᱢᱤᱫᱴᱟᱝ ᱫᱟᱨᱩᱱ ᱫᱨᱤᱥᱥᱚ, ᱡᱷᱚᱛᱚ ᱜᱟᱹᱰᱤ ᱠᱚ ᱯᱟᱨᱚᱢᱚᱜ ᱠᱟᱱᱟ᱾ ᱴᱷᱤᱠ ᱟᱪᱷᱮ᱾ যেটা বাদামিটা, ওইটা হচ্ছে বাদাম পাটালি বলতে না? ᱦᱟᱱᱟ ᱫᱷᱟᱨᱮ ᱛᱮ ᱢᱤᱫᱴᱟᱝ ᱨᱟᱥᱛᱟ ᱵᱚᱞᱚᱱ ᱠᱟᱱᱟ, ᱱᱚᱣᱟ ᱫᱷᱟᱨᱮ ᱛᱮ ᱢᱤᱫᱴᱟᱝ, ᱢᱟᱱᱮ, ᱯᱮᱭᱟ ᱨᱟᱥᱛᱟ ᱪᱮ ᱵᱟᱝ ᱠᱟᱱᱟ, ᱱᱚᱣᱟ ᱵᱟᱡᱽ ᱨᱟᱥᱛᱟ ᱠᱚ ᱦᱤᱡᱩᱜ ᱠᱟᱱᱟ᱾ ᱥᱩᱫᱷᱩ ᱞᱟᱭᱤᱴ ᱟᱨ ᱞᱟᱭᱤᱴ, ᱵᱟᱝ? ᱦᱮᱸ, ᱫᱤᱯᱟᱵᱚᱞᱤ ᱨᱮᱱᱟᱜ ᱞᱟᱭᱤᱴ ᱞᱮᱠᱟ ᱡᱩᱞᱩᱜ ᱠᱟᱱᱟ᱾ ᱥᱟᱱᱟᱢ ᱠᱚᱜᱮ, ᱢᱟᱱᱮ, ᱟᱹᱭᱩᱵ ᱟᱹᱭᱩᱵ ᱥᱟᱜᱚᱛᱚ ᱟᱨᱠᱤ᱾ ᱟᱹᱭᱩᱵ ᱥᱟᱹᱜᱩᱱ ᱫᱟᱨᱟᱢ ᱥᱮ ᱪᱮᱫ ᱮᱢ ᱤᱭᱟᱹ? ᱟᱨ ᱱᱤᱛᱚᱜ ᱫᱚ ᱟᱹᱰᱤ ᱩᱛᱟᱹᱨ ᱟᱹᱭᱩᱵ ᱮᱱᱟ᱾ ᱡᱚᱢ ᱵᱟᱲᱟ ᱠᱮᱜᱼᱟ ᱞᱮ ᱱᱚᱣᱟ ᱴᱨᱮᱱ ᱨᱮᱫᱚ᱾ ᱮᱠᱪᱩᱭᱮᱞᱤ, ᱢᱟᱱᱮ, ᱡᱚᱢᱟᱜ ᱱᱚᱰᱮ ᱫᱚ ᱵᱮᱵᱚᱥᱛᱷᱟ ᱵᱟᱹᱱᱩᱜᱼᱟ ᱱᱚᱣᱟ ᱴᱨᱮᱱ ᱨᱮᱫᱚ᱾ ᱵᱮᱵᱚᱥᱛᱷᱟ ᱢᱮᱱᱟᱜᱼᱟ᱾ ᱵᱟᱝ, ᱵᱟᱹᱱᱩᱜᱼᱟ, ᱱᱚᱣᱟ ᱴᱨᱮᱱ ᱨᱮᱫᱚ ᱵᱟᱹᱱᱩᱜᱼᱟ᱾ ᱚᱠᱚᱭ ᱞᱟᱹᱭᱮᱜᱼᱟᱭ? ᱪᱮᱫ ᱮᱢ ᱞᱟᱹᱭᱮᱜᱼᱟ? ᱵᱟᱵᱚᱱ ᱦᱟᱛᱟᱣ ᱞᱮᱜᱼᱟ ᱥᱮ? ᱵᱟᱝ, ᱵᱟᱝ, ᱵᱟᱝ᱾ ᱠᱩᱞᱤᱭᱮᱫ ᱵᱚᱱ ᱛᱟᱦᱮᱱᱟ᱾ ᱱᱚᱣᱟ ᱨᱮᱫᱚ ᱵᱟᱹᱱᱩᱜᱼᱟ, ᱦᱤᱡᱩᱜᱼᱟ ᱨᱮ ᱢᱮᱱᱟᱜᱼᱟ᱾ ᱚ, ᱟᱪᱪᱷᱟ᱾ ᱱᱚᱣᱟ ᱨᱮᱫᱚ ᱵᱟᱹᱱᱩᱜᱼᱟ, ᱮᱭ ᱡᱚᱱᱱᱚ ᱚᱲᱟᱜ ᱠᱷᱚᱱᱟᱜ ᱜᱮᱞᱮ ᱟᱹᱜᱩ ᱞᱮᱫᱟ ᱨᱩᱴᱤ ᱠᱚ, ᱡᱤᱞ ᱠᱚ᱾ ᱡᱚᱢ ᱠᱮᱜᱼᱟ ᱞᱮ ᱡᱚᱛᱚ ᱦᱚᱲ᱾ ᱡᱚᱢ ᱠᱟᱛᱮ ᱟᱫᱚ ᱡᱚᱢ ᱠᱟᱛᱮ ᱦᱟᱞᱠᱟ ᱯᱷᱨᱮᱥ ᱠᱟᱛᱮ ᱟᱫᱚ ᱱᱤᱛᱚᱜ ᱫᱚ ᱵᱤᱪᱷᱱᱟᱹ ᱠᱚ ᱡᱚᱛᱚ ᱡᱩᱛ ᱮᱜᱼᱟ ᱠᱚ᱾ ᱠᱚᱢᱵᱚᱞ ᱠᱚ᱾ ᱟᱨ ᱱᱚᱛᱮ ᱧᱮᱞ ᱡᱚᱛᱚ ᱠᱚ ᱡᱟᱹᱯᱤᱫ ᱫᱟ ᱱᱤᱛᱚᱜ ᱫᱚ᱾ ᱦᱮᱸ᱾ ᱠᱚᱢᱵᱚᱞ ᱠᱚ, ᱤᱭᱟᱹ ᱠᱚ᱾ ᱠᱚᱢᱵᱚᱞ ᱠᱚ ᱡᱚᱛᱚ ᱚᱸᱰᱮ ᱱᱤᱛᱚᱜ ᱫᱚ᱾ ᱡᱚᱛᱚ ᱠᱚ ᱡᱟᱹᱯᱤᱫᱮᱜᱼᱟ᱾ ᱚᱱᱚᱨᱡᱤᱛ ᱫᱟᱜ ᱫᱚ ᱡᱟᱹᱯᱤᱫ ᱵᱟᱹᱱᱩᱜᱼᱟ᱾ ᱜᱟᱯᱟ ᱱᱟᱱᱮ ᱦᱟᱱᱛᱮ ᱨᱮ᱾ ᱤᱧ ᱛᱮᱭᱟᱝ ᱱᱚᱛᱮ ᱨᱮ᱾ ᱵᱟᱵᱟ ᱱᱚᱱᱛᱮ ᱨᱮ, ᱤᱧ ᱫᱤᱫᱤ ᱟᱨ ᱤᱧ ᱟᱭᱳ ᱫᱚ ᱟᱹᱣᱨᱤᱭᱟ᱾ ᱪᱤᱱᱛᱟᱹᱭᱮᱫᱼᱟ ᱠᱤᱱ ᱩᱱᱠᱤᱱ ᱛᱤᱨᱮᱠᱤᱱ ᱡᱟᱹᱯᱤᱫᱟ᱾ ᱟᱹᱞᱤᱧ ᱫᱚ ᱱᱚᱜᱼᱚᱭ ᱪᱮᱛᱟᱱ ᱞᱟᱛᱟᱨ᱾ ᱱᱚᱜᱼᱚᱭ ᱟᱬᱜᱚᱭᱮᱫ ᱟᱹᱧ᱾ ᱪᱮᱫ ᱠᱚ ᱮᱢ ᱠᱟᱜᱼᱟ ᱧᱮᱞ ᱢᱮᱥᱮ, ᱠᱷᱟᱵᱟᱨ ᱥᱮ ᱪᱮᱫ? ᱪᱮᱫ ᱠᱚ ᱮᱢ ᱠᱟᱜ ᱢᱮᱭᱟ ᱱᱚᱜᱼᱚᱭ ᱯᱮᱠᱮᱴ ᱨᱮ? ᱚᱱᱟ ᱯᱮᱠᱮᱴ ᱨᱮ ᱪᱤᱴᱟᱹ ᱠᱟᱜᱼᱟ ᱠᱚ᱾ ᱟᱫᱚ ᱦᱩᱭᱩᱜ ᱠᱟᱱᱟ ᱵᱷᱮᱠᱥᱤᱱ᱾ ᱢᱤᱫᱴᱟᱝ ᱫᱚ ᱩᱭᱩᱝ ᱵᱟᱠᱷᱨᱟ ᱟᱨ ᱢᱤᱫᱴᱟᱝ ᱫᱚ ᱟᱴᱮᱫ ᱵᱟᱠᱷᱨᱟ᱾ ᱟᱨ ᱠᱚᱢᱵᱚᱞ ᱢᱮᱱᱟᱜ ᱫᱚ? ᱟᱨ ᱠᱚᱢᱵᱚᱞ ᱢᱮᱱᱟᱜᱼᱟ, ᱟᱨ ᱵᱟᱹᱞᱤᱥ ᱢᱮᱱᱟᱜᱼᱟ᱾ ᱟᱨ ᱵᱟᱹᱞᱤᱥ ᱟᱹᱰᱤ ᱱᱚᱨᱚᱢ ᱜᱮᱭᱟ, ᱥᱚᱯᱷᱴ ᱮᱠᱫᱚᱢ᱾ ᱟᱨ ᱠᱚᱢᱵᱚᱞ ᱫᱚ ᱵᱮᱰ ᱪᱮᱛᱟᱱ ᱨᱮ ᱢᱮᱱᱟᱜᱼᱟ᱾ ᱠᱚᱢᱵᱚᱞ ᱱᱚᱝᱠᱟᱱᱟᱜ ᱮᱥᱤ ᱴᱨᱮᱱ ᱛᱮᱢ ᱪᱟᱞᱟᱣ ᱞᱮᱱᱠᱷᱟᱱ ᱜᱮ ᱱᱚᱣᱟ ᱠᱚ ᱥᱩᱵᱤᱫᱷᱟᱢ ᱧᱟᱢᱟ᱾ ᱠᱳᱨᱳᱱᱟ ᱥᱚᱢᱚᱭ ᱠᱚ ᱵᱚᱱᱫᱚ ᱞᱮᱫᱼᱟ, ᱵᱟᱲᱟᱭᱟ? ᱦᱳᱭ, ᱦᱳᱭ᱾ ᱠᱳᱨᱳᱱᱟ ᱥᱚᱢᱚᱭ ᱫᱚ ᱡᱷᱚᱛᱚ ᱠᱚ ᱵᱚᱱᱫᱚ ᱞᱮᱫᱼᱟ᱾ ᱦᱳᱭ᱾ ᱟᱵᱟᱨ ᱠᱚ ᱪᱟᱹᱞᱩ ᱟᱠᱟᱫᱟ᱾ ᱫᱚᱢ ᱡᱟᱹᱯᱤᱫ ᱠᱮᱜᱼᱟ? ᱦᱳᱭ᱾ ᱦᱮᱸ? ᱵᱷᱩᱵᱽᱱᱮᱥᱚᱨ ᱨᱮ ᱵᱮᱨᱮᱫ ᱞᱮᱱᱟᱹᱧ᱾ ᱛᱟᱯᱚᱨᱮ? ᱛᱟᱯᱚᱨᱮ ᱫᱚ ᱡᱟᱹᱯᱤᱫ ᱦᱩᱭᱱᱟ ᱟᱹᱰᱤ ᱵᱟᱡᱮ᱾ ᱦᱮᱸ᱾ ᱵᱷᱩᱵᱽᱱᱮᱥᱚᱨ 3ᱴᱟ, 3:30ᱴᱟ ᱨᱮ᱾ ᱚ᱾ ᱛᱟᱨᱯᱚᱨ ᱛᱚ ᱱᱤᱛᱚᱜ ᱢᱤᱫ ᱫᱷᱟᱣ ᱡᱟᱹᱯᱤᱫ ᱦᱩᱭᱮᱱ ᱠᱷᱟᱱ ᱫᱚ, ᱟᱫᱚ ᱱᱤᱛᱚᱜ ᱫᱚ ᱛᱤᱭᱳᱜ ᱥᱮᱴᱮᱨ ᱩᱛᱟᱹᱨ ᱮᱱᱟ᱾ ᱚ᱾ ᱱᱤᱛᱚᱜ ᱠᱚ ᱵᱮᱨᱮᱫ ᱵᱟᱲᱟᱜ ᱠᱟᱱᱟ ᱡᱚᱛᱚ ᱦᱚᱲ᱾ ᱵᱮᱨᱮᱫ ᱠᱟᱱᱟ ᱞᱮ᱾ ᱵᱟᱭᱨᱮ ᱞᱮ ᱩᱰᱩᱠᱚᱜᱼᱟ ᱟᱫᱚ ᱦᱟᱸᱜ᱾ ᱦᱳᱭ, ᱟᱢᱯᱟ ᱟᱢᱯᱩ ᱡᱚᱛᱚ ᱞᱮ ᱵᱮᱨᱮᱫ ᱠᱟᱱᱟ᱾ ᱟᱨ ᱱᱤᱛᱚᱜ ᱟᱨ ᱱᱚᱰᱮ ᱜᱟᱹᱰᱤ ᱛᱤᱸᱜᱩ ᱟᱠᱟᱫᱼᱟ, ᱱᱚᱜᱼᱚᱭ ᱫᱷᱟᱨᱟ ᱥᱮᱴᱮᱨ ᱠᱮᱜᱼᱟᱭ᱾ ᱛᱚ ᱪᱚᱞᱚ ᱵᱟᱭᱨᱮᱧ ᱩᱫᱩᱜ ᱟᱵᱚᱱ ᱠᱟᱱᱟ᱾ ᱡᱚᱛᱚ ᱠᱚ ᱵᱮᱨᱮᱫ ᱠᱟᱱᱟ ᱠᱚ᱾ ᱦᱮᱸ, ᱥᱮᱴᱮᱨ ᱮᱱᱟᱞᱮ ᱱᱤᱛᱚᱜ ᱫᱚ᱾ ᱯᱩᱨᱤ ᱥᱴᱮᱥᱚᱱ ᱨᱮ ᱛᱤᱸᱜᱩ ᱟᱠᱟᱱᱟ ᱴᱨᱮᱱ᱾ ᱱᱤᱛᱚᱜ ᱫᱚ ᱡᱟᱹᱯᱤᱫ ᱠᱟᱱᱟ, ᱟᱢᱯᱟ ᱟᱢᱯᱩ ᱞᱮ ᱵᱮᱨᱮᱫ ᱠᱟᱱᱟ ᱡᱚᱛᱚ᱾ ᱟᱹᱣᱨᱤ ᱠᱚ ᱵᱮᱨᱮᱫᱼᱟ ᱡᱚᱛᱚ᱾ ᱡᱚᱛᱚ ᱦᱚᱲ ᱠᱚ ᱵᱮᱨᱮᱫ ᱠᱟᱱᱟ᱾ ᱠᱟᱭ ᱠᱟᱴᱩ ᱠᱟᱱᱟ᱾ এই, কোনটা সিট তোর? সুবিনার? না। হ্যাঁ? হয়ে গেছে? এইটা আমার সিট। হয়ে গেল? হ্যাঁ? শেষ? এ পাপন, চার্জারটা দে, নামিয়ে দে তো না, চার্জার আর ফোনটা। काय कट्टी कड़ू टूक चले लो। ᱮᱭ ᱪᱚ᱾ ᱟᱫᱚ ᱢᱩᱪᱟᱹᱫ ᱮᱱ ᱛᱟᱞᱮᱭᱟ ᱛᱮᱦᱮᱧ ᱫᱚ ᱱᱚᱰᱮ, ᱟᱫᱚ ᱟᱬᱜᱚᱱ ᱦᱩᱭᱩᱜ ᱠᱟᱱᱟ, ᱟᱫᱚ ᱱᱚᱰᱮᱱᱟᱜ ᱥᱩᱨᱩᱜ ᱠᱟᱱᱟ᱾ ᱟᱫᱚ ᱛᱮᱦᱮᱧ ᱫᱚ ᱟᱫᱚ ᱠᱟᱭ ᱠᱟᱴᱩ ᱠᱟᱞᱩ ᱠᱟᱲᱤᱭᱟ ᱴᱟᱢ ᱥᱮᱴᱮᱨ ᱱᱟᱞᱮ᱾ ᱟᱫᱚ ᱱᱤᱛᱚᱜ ᱫᱚ ᱡᱚᱜᱚᱱᱱᱟᱛᱷᱯᱩᱨᱤ ᱱᱚᱢᱚ ᱱᱚᱢᱚ᱾